ᱡᱤᱥᱩ ᱫᱚ ᱥᱟᱢᱟᱨᱤᱭᱟ ᱫᱤᱥᱚᱢ ᱛᱟᱞᱟᱛᱮ ᱥᱮᱱ ᱯᱟᱨᱚᱢᱚᱜ ᱦᱩᱭᱮᱱ ᱛᱟᱭᱟ᱾ ᱠᱷᱟᱱ ᱥᱟᱢᱟᱨᱤᱭᱟ ᱨᱮᱭᱟᱜ ᱥᱩᱠᱷᱟᱹᱨ ᱠᱚ ᱢᱮᱛᱟᱜ ᱢᱤᱫᱴᱮᱱ ᱱᱟᱜᱽᱨᱟᱦᱟ ᱛᱮᱭᱮ ᱦᱮᱡ ᱥᱮᱴᱮᱨᱮᱱᱟ, ᱡᱟᱠᱚᱵ ᱟᱡ ᱨᱮᱱ ᱦᱚᱯᱚᱱ ᱡᱳᱥᱮᱯᱷ ᱮ ᱮᱢᱟᱫᱮ ᱛᱟᱦᱮᱸ ᱠᱟᱱ ᱡᱟᱭᱜᱟ ᱥᱩᱨ ᱨᱮᱜᱮ᱾ ᱟᱨ ᱚᱸᱰᱮ ᱫᱚ ᱡᱟᱠᱚᱵᱟᱜ ᱠᱩᱧ ᱛᱟᱦᱮᱸ ᱠᱟᱱᱟ᱾ ᱟᱫᱚ ᱡᱤᱥᱩ ᱫᱟᱬᱟ ᱫᱟᱬᱟ ᱛᱮ ᱞᱟᱸᱜᱟᱣ ᱠᱟᱱ ᱤᱱᱠᱟ ᱜᱮ ᱠᱩᱧ ᱴᱷᱮᱱᱮ ᱫᱩᱲᱩᱵ ᱮᱱᱟ᱾ ᱥᱚᱢᱚᱭ ᱫᱚ ᱛᱟᱦᱮᱸ ᱠᱟᱱᱟ ᱛᱤᱠᱤᱱ ᱟᱢᱫᱟ᱾ ᱠᱷᱟᱱ ᱥᱟᱢᱟᱨᱤᱭᱟ ᱨᱮᱱ ᱢᱤᱫᱴᱮᱱ ᱢᱟᱹᱭᱡᱩ ᱫᱟᱜ ᱞᱩᱭ ᱦᱤᱡᱩᱜ ᱠᱟᱱᱟ᱾ ᱡᱤᱥᱩ ᱫᱚ ᱩᱱᱤᱭᱮ ᱢᱮᱛᱟᱭ ᱠᱟᱱᱟ, "ᱫᱮᱱ, ᱧᱩᱭ ᱞᱟᱹᱜᱤᱫ ᱫᱟᱜ ᱤᱢᱟᱹᱧ ᱢᱮ᱾" ᱩᱱᱤ ᱨᱮᱱ ᱪᱮᱞᱟ ᱠᱚᱫᱚ ᱮᱱᱛᱮ ᱱᱟᱜᱽᱨᱟᱦᱟ ᱠᱚ ᱥᱮᱱ ᱠᱟᱱ ᱛᱟᱦᱮᱸ ᱠᱟᱱᱟ ᱡᱚᱢᱟᱜ ᱠᱤᱨᱤᱧ ᱞᱟᱹᱜᱤᱫ᱾ ᱠᱷᱟᱱ ᱥᱟᱢᱟᱨᱤᱭᱟᱱ ᱢᱟᱹᱭᱡᱩ ᱫᱚ ᱩᱱᱤᱭᱮ ᱢᱮᱛᱟᱭ ᱠᱟᱱᱟ, "ᱪᱮᱠᱟᱛᱮ ᱟᱢ ᱫᱚ ᱡᱩᱦᱩᱫᱤ ᱦᱚᱲ ᱦᱩᱭ ᱠᱟᱛᱮ ᱨᱮᱦᱚᱸ ᱤᱧ ᱢᱤᱫᱴᱮᱱ ᱥᱟᱢᱟᱨᱤᱭᱟᱹ ᱢᱟᱹᱭᱡᱩ ᱴᱷᱮᱡ ᱧᱩᱭ ᱞᱟᱹᱜᱤᱫ ᱮᱢ ᱠᱚᱭᱤᱧ ᱠᱟᱱᱟ?" ᱮᱱᱛᱮ ᱡᱤᱦᱩᱫᱤ ᱠᱚᱫᱚ ᱥᱟᱢᱟᱨᱤ ᱠᱚ ᱥᱟᱶ ᱵᱟᱠᱚ ᱫᱩᱲᱩᱵ ᱛᱤᱸᱜᱩᱱᱟ᱾ ᱟᱢ ᱫᱚ ᱤᱥᱚᱨᱟᱜ ᱫᱟᱱᱮᱢ ᱵᱟᱰᱟᱭ ᱞᱮᱠᱷᱟᱱ ᱟᱨ ᱩᱱᱤ ᱫᱚᱭ ᱚᱠᱚᱭ ᱠᱟᱱᱟ ᱢᱮᱱᱛᱮ ᱩᱱᱤᱭᱮ ᱢᱮᱛᱟᱢ ᱠᱟᱱ, 'ᱧᱩᱭ ᱞᱟᱹᱜᱤᱫ ᱤᱢᱟᱹᱧ ᱢᱮ,' ᱮᱸᱰᱮᱠᱷᱟᱱ ᱟᱢ ᱜᱮ ᱦᱚᱱᱟᱝ ᱩᱱᱤᱭᱮᱢ ᱠᱚᱭ ᱠᱮᱭᱟ, ᱟᱨ ᱩᱱᱤ ᱫᱚ ᱡᱤᱣᱮᱫ ᱫᱟᱜ ᱮ ᱮᱢ ᱠᱮᱢᱟ᱾ ᱮ ᱵᱟᱵᱟ, ᱞᱩᱞᱩᱣᱟᱜ ᱢᱟ ᱵᱟᱹᱱᱩᱜ ᱛᱟᱢ, ᱟᱨ ᱠᱩᱧ ᱦᱚᱸ ᱠᱷᱟᱹᱱᱫᱽᱨᱤᱧ ᱜᱮ᱾ ᱟᱫᱚ ᱚᱠᱟ ᱠᱷᱚᱱ ᱱᱚᱣᱟ ᱡᱤᱣᱮᱫ ᱫᱟᱜ ᱫᱚᱢ ᱧᱩᱣᱟᱹᱧᱟ? ᱟᱢ ᱫᱚ ᱟᱵᱚᱨᱮᱱ ᱵᱟᱵᱟ ᱡᱟᱠᱚᱵ ᱠᱷᱚᱱᱮᱢ ᱢᱟᱨᱟᱝ ᱜᱮᱭᱟ, ᱟᱨ ᱚᱱᱮ ᱩᱱᱤ ᱱᱚᱣᱟ ᱠᱩᱧ ᱮ ᱮᱢ ᱟᱠᱟᱫ ᱞᱮ, ᱟᱨ ᱱᱚᱣᱟ ᱨᱮᱭᱟᱜ ᱮ ᱧᱩ ᱞᱮᱫ, ᱟᱡ ᱟᱨ ᱟᱡ ᱨᱮᱱ ᱦᱚᱯᱚᱱ ᱠᱚ ᱟᱨ ᱟᱡ ᱨᱮᱱ ᱢᱤᱦᱩ ᱢᱮᱨᱚᱢ ᱠᱚ ᱦᱚᱸ᱾ ᱱᱚᱣᱟ ᱫᱟᱜ ᱠᱚ ᱧᱩᱭ ᱡᱚᱛᱚ ᱠᱚᱫᱚ ᱟᱨᱦᱚᱸ ᱛᱮᱛᱟᱝ ᱠᱚᱣᱟ᱾ ᱢᱮᱱᱠᱷᱟᱱ ᱡᱟᱦᱟᱸᱭ ᱤᱧᱤᱧ ᱮᱢᱟᱭ ᱫᱟᱜ ᱮ ᱧᱩ ᱞᱮᱠᱷᱟᱱ, ᱡᱟᱭᱡᱩᱜᱽ ᱦᱟᱹᱵᱤᱡ ᱚᱦᱚ ᱛᱮᱛᱟᱝ ᱞᱮᱭᱟ᱾ ᱵᱤᱪᱠᱚᱢ ᱤᱧᱤᱧ ᱮᱢᱟᱭ ᱫᱟᱜ ᱫᱚ ᱩᱱᱤᱨᱮ ᱡᱟᱭᱡᱩᱜᱽ ᱡᱤᱭᱚᱱ ᱞᱟᱹᱜᱤᱫ ᱵᱷᱩᱢᱵᱩᱠᱚᱜ ᱠᱟᱱ ᱫᱟᱜ ᱨᱮᱭᱟᱜ ᱡᱷᱟᱨᱱᱟ ᱦᱩᱭᱩᱜᱼᱟ᱾ ᱮ ᱵᱟᱵᱟ, ᱚᱱᱟ ᱫᱟᱜ ᱵᱟᱲᱮ ᱤᱢᱟᱹᱧ ᱢᱮ, ᱡᱮᱢᱚᱱ ᱟᱞᱚ ᱛᱮᱛᱟᱝ ᱤᱧ ᱟᱨ ᱞᱩᱭ ᱞᱟᱹᱜᱤᱫ ᱱᱚᱰᱮ ᱟᱞᱚᱧ ᱦᱤᱡᱩᱜ᱾" ᱫᱩ, ᱥᱮᱱ ᱠᱟᱛᱮ ᱡᱟᱶᱟᱭ ᱢᱮ ᱱᱚᱰᱮ ᱦᱚᱦᱚ ᱟᱹᱜᱩᱭᱮᱢ᱾ ᱡᱟᱶᱟᱭ ᱫᱚ ᱵᱟᱹᱱᱩᱭ ᱛᱤᱧᱟᱹ᱾ ᱴᱷᱤᱠ ᱜᱮᱢ ᱢᱮᱱ ᱠᱮᱫᱟ, ᱡᱟᱶᱟᱭ ᱫᱚ ᱵᱟᱹᱱᱩᱜ ᱜᱮᱛᱤᱧᱟ ᱢᱮᱱᱛᱮ᱾ ᱮᱱᱛᱮᱫ ᱢᱚᱬᱮ ᱜᱚᱴᱮᱱ ᱠᱚ ᱛᱟᱦᱮᱸ ᱠᱟᱱ ᱛᱟᱢᱟ, ᱟᱨ ᱱᱤᱛᱚᱜ ᱢᱮᱱᱟᱭ ᱛᱟᱹᱢᱤᱡ ᱫᱚ ᱟᱢᱨᱮᱱ ᱡᱟᱶᱟᱭ ᱫᱚᱭ ᱵᱟᱝ ᱠᱟᱱᱟ᱾ ᱱᱚᱣᱟ ᱫᱚ ᱥᱟᱹᱨᱤ ᱠᱟᱛᱷᱟ ᱜᱮᱢ ᱢᱮᱱ ᱟᱠᱟᱫᱟ᱾ ᱮ ᱵᱟᱵᱟ, ᱧᱮᱞ ᱤᱫᱟᱹᱧ ᱟᱢ ᱫᱚ ᱢᱤᱫᱴᱮᱱ ᱱᱟᱹᱵᱤ ᱠᱟᱱᱟᱢ᱾ ᱟᱞᱮᱨᱮᱱ ᱦᱟᱯᱲᱟᱢ ᱠᱚᱫᱚ ᱱᱚᱣᱟ ᱵᱩᱨᱩ ᱨᱮᱠᱚ ᱥᱮᱣᱟ ᱞᱮᱫᱟ, ᱟᱨ ᱟᱯᱮ ᱫᱚᱯᱮ ᱢᱮᱱ ᱮᱫᱟ, ᱵᱟᱝᱢᱟ ᱡᱮᱨᱩᱥᱟᱞᱮᱢ ᱨᱮᱜᱮ ᱴᱷᱟᱹᱭ ᱫᱚ, ᱚᱱᱮ ᱚᱠᱟᱨᱮ ᱥᱮᱣᱟ ᱞᱮᱠ ᱠᱟᱱ᱾ ᱯᱟᱹᱛᱭᱟᱹᱣ ᱛᱤᱧ ᱢᱮ ᱟᱭᱳ, ᱚᱠᱛᱮ ᱫᱟᱨᱟ ᱠᱟᱱᱟ, ᱚᱱᱮ ᱩᱱᱨᱮ ᱵᱟᱵᱟ ᱫᱚ ᱵᱟᱝ ᱫᱚ ᱱᱚᱣᱟ ᱵᱩᱨᱩ ᱨᱮ ᱟᱨ ᱵᱟᱝ ᱫᱚ ᱡᱮᱨᱩᱥᱟᱞᱮᱢ ᱨᱮᱯᱮ ᱥᱮᱣᱟᱣᱟᱭᱟ᱾ ᱟᱯᱮ ᱫᱚ ᱚᱠᱟᱴᱟᱜ ᱵᱟᱯᱮ ᱵᱟᱰᱟᱭ, ᱚᱱᱟ ᱯᱮ ᱥᱮᱣᱟᱣᱟᱜ ᱠᱟᱱᱟ᱾ ᱟᱞᱮ ᱫᱚ ᱚᱠᱟᱴᱟᱜ ᱞᱮ ᱵᱟᱰᱟᱭ, ᱚᱱᱟ ᱞᱮ ᱥᱮᱣᱟᱣᱟᱜ ᱠᱟᱱᱟ᱾ ᱮᱱᱛᱮᱫ, ᱵᱟᱧᱪᱟᱣ ᱫᱚ ᱡᱤᱦᱩᱫᱤ ᱠᱷᱚᱱ ᱜᱮ᱾ ᱢᱮᱱᱠᱷᱟᱱ ᱚᱠᱛᱮ ᱫᱟᱨᱟ ᱠᱟᱱᱟ ᱟᱨ ᱱᱤᱛ ᱦᱚᱸ ᱠᱟᱱ ᱜᱮᱭᱟ᱾ ᱚᱱᱮ ᱩᱱᱨᱮ ᱥᱟᱹᱨᱤ ᱥᱮᱣᱟ ᱠᱚᱫᱚ ᱡᱤᱣ ᱟᱨ ᱥᱟᱹᱨᱤᱭᱟᱜ ᱛᱮ ᱵᱟᱵᱟ ᱠᱚ ᱥᱮᱣᱟᱣᱟᱭ᱾ ᱮᱱᱛᱮᱫ, ᱵᱟᱵᱟ ᱦᱚᱸ ᱚᱱᱠᱟᱱ ᱠᱚᱜᱮᱭᱮ ᱧᱟᱢ ᱠᱟᱱᱟ, ᱟᱡ ᱥᱮᱣᱟ ᱠᱚᱫᱚ᱾ ᱤᱥᱚᱨ ᱫᱚᱭ ᱡᱤᱣ ᱠᱟᱱᱟ, ᱟᱨ ᱩᱱᱤ ᱥᱮᱣᱟ ᱠᱚᱫᱚ ᱡᱤᱣ ᱟᱨ ᱥᱟᱹᱨᱤᱭᱟᱜ ᱛᱮ ᱥᱮᱣᱟ ᱜᱮ ᱞᱮᱠ ᱛᱟᱠᱚᱣᱟ᱾ ᱵᱟᱰᱟᱭ ᱜᱤᱭᱟᱹᱧ, ᱢᱟᱹᱥᱤ ᱫᱟᱨᱟᱭ ᱠᱟᱱᱟ᱾ ᱩᱱᱤᱭᱮ ᱦᱮᱡ ᱞᱮᱱ ᱨᱮᱫᱚ ᱡᱚᱛᱚᱣᱟᱜ ᱮ ᱞᱟᱹᱭ ᱡᱟᱹᱦᱤᱨ ᱟᱵᱚᱱᱟ᱾ ᱤᱧ ᱠᱟᱱ ᱜᱤᱭᱟᱹᱧ ᱩᱱᱤ ᱫᱚ, ᱚᱱᱮ ᱟᱢ ᱛᱩᱞᱩᱡ ᱤᱧ ᱜᱟᱞᱢᱟᱨᱟᱣ ᱠᱟᱱ᱾ ᱤᱱᱟᱹ ᱛᱮᱜᱮ ᱩᱱᱤ ᱨᱮᱱ ᱪᱮᱞᱟ ᱠᱚᱠᱚ ᱦᱮᱡ ᱮᱱᱟ, ᱟᱨ ᱢᱤᱫᱴᱮᱱ ᱢᱟᱹᱭᱡᱩ ᱛᱩᱞᱩᱡ ᱮ ᱜᱟᱞᱢᱟᱨᱟᱣ ᱠᱟᱱ ᱛᱟᱦᱮᱸ ᱠᱟᱱ ᱛᱮᱠᱚ ᱦᱟᱦᱟᱲᱟᱭᱮᱱᱟ᱾ ᱮᱱ ᱨᱮᱦᱚᱸ ᱚᱠᱚᱭ ᱦᱚᱸ ᱵᱟᱠᱚ ᱢᱮᱱ ᱞᱮᱫᱟ, "ᱪᱮᱫ ᱮᱢ ᱧᱟᱢ ᱠᱟᱱᱟ?" ᱥᱮ "ᱪᱮᱫᱟᱜ ᱩᱱᱤ ᱛᱩᱞᱩᱡ ᱮᱢ ᱜᱟᱞᱢᱟᱨᱟᱣ ᱠᱟᱱᱟ?" ᱠᱷᱟᱱ ᱜᱮ ᱩᱱᱤ ᱢᱟᱹᱭᱡᱤᱣ ᱫᱚ ᱟᱭᱟᱜ ᱫᱟᱜ ᱠᱟᱸᱰᱟ ᱵᱟᱹᱜᱤ ᱦᱚᱴᱚᱣᱟᱜ ᱛᱮ ᱱᱟᱜᱽᱨᱟᱦᱟ ᱛᱮᱭ ᱪᱟᱞᱟᱣ ᱮᱱᱟ ᱟᱨ ᱦᱚᱲ ᱠᱚᱭ ᱢᱮᱛᱟᱫ ᱠᱚᱣᱟ, ᱫᱮᱞᱟ, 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 ᱧᱮᱞᱮ ᱯᱮ ᱢᱤᱫᱴᱮᱱ ᱦᱚᱲ, ᱚᱱᱮ ᱚᱠᱚᱭ ᱤᱧᱟᱜ ᱪᱤᱠᱟᱹᱣ ᱟᱠᱟᱫ ᱡᱚᱛᱚᱣᱟᱜ ᱮ ᱞᱟᱹᱭ ᱟᱹᱫᱤᱧᱟ᱾ ᱵᱟᱝ ᱫᱚ ᱩᱱᱤ ᱜᱮ ᱢᱟᱹᱥᱤ ᱠᱟᱱ? ᱟᱨ ᱚᱱᱟ ᱱᱟᱜᱽᱨᱟᱦᱟ ᱨᱮᱱ ᱟᱭᱢᱟ ᱥᱟᱢᱟᱨᱤ ᱦᱚᱲ ᱩᱱᱤ ᱨᱮᱠᱚ ᱯᱟᱹᱛᱭᱟᱹᱣ ᱮᱱᱟ, ᱩᱱᱤ ᱢᱟᱹᱭᱡᱤᱣ ᱨᱮᱭᱟᱜ ᱠᱟᱛᱷᱟ ᱤᱭᱟᱹᱛᱮ, ᱚᱱᱮ ᱩᱱᱤ ᱜᱚᱦᱟᱭ ᱮᱢ ᱠᱮᱫ, ᱵᱟᱝᱢᱟ ᱤᱧᱤᱧ ᱠᱟᱹᱢᱤ ᱟᱠᱟᱫ ᱡᱚᱛᱚᱣᱟᱜ ᱮ ᱞᱟᱹᱭ ᱟᱠᱟᱫ ᱛᱤᱧᱟ᱾ ᱚᱱᱟᱛᱮ ᱩᱱᱠᱩ ᱥᱟᱢᱟᱨᱤ ᱠᱚ ᱩᱱᱤ ᱴᱷᱮᱱ ᱠᱚ ᱦᱮᱡ ᱮᱱ ᱠᱷᱟᱱ, ᱟᱠᱚ ᱴᱷᱮᱱᱮ ᱛᱟᱦᱮᱱᱟ ᱢᱮᱱᱛᱮ ᱠᱚ ᱱᱮᱦᱚᱨ ᱟᱫᱮᱭᱟ, ᱟᱨ ᱚᱸᱰᱮ ᱫᱚ ᱵᱟᱨᱥᱤᱧ ᱮ ᱛᱟᱦᱮᱸᱭᱮᱱᱟ᱾ ᱟᱨ ᱩᱱᱤᱭᱟᱜ ᱠᱟᱛᱷᱟ ᱛᱮ ᱟᱨᱦᱚᱸ ᱟᱹᱰᱤ ᱩᱛᱟᱹᱨ ᱦᱚᱲ ᱠᱚ ᱯᱟᱹᱛᱭᱟᱹᱣ ᱮᱱᱟ᱾ ᱟᱨ ᱩᱱᱤ ᱢᱟᱹᱭᱡᱤᱣ ᱠᱚ ᱢᱮᱛᱟ ᱫᱮᱭᱟ, ᱱᱤᱛᱚᱜ ᱫᱚ ᱟᱢᱟᱜ ᱠᱟᱛᱷᱟ ᱢᱚᱛᱚ ᱛᱮᱫᱚ ᱵᱟᱞᱮ ᱯᱟᱹᱛᱭᱟᱹᱜ ᱠᱟᱱᱟ᱾ ᱦᱮᱸ, ᱮᱱᱛᱮ ᱥᱟᱹᱨᱤ ᱜᱮ, ᱱᱤᱡᱮ ᱛᱮᱜᱮ ᱞᱮ ᱟᱸᱡᱚᱢ ᱠᱮᱫᱟ ᱟᱨ ᱞᱮ ᱵᱟᱰᱟᱭ ᱠᱮᱫᱟ, ᱱᱩᱭ ᱜᱮ ᱫᱷᱟᱹᱨᱛᱤ ᱨᱮᱱ ᱥᱟᱹᱨᱤ ᱵᱟᱵᱟᱧᱪᱟᱣᱤᱡ ᱠᱟᱱᱟᱭ᱾ ᱫᱩᱞᱟᱹᱲᱤᱭᱟᱹ ᱜᱚᱜᱚ ᱵᱟᱵᱟ ᱟᱨ ᱵᱚᱭᱦᱟ ᱢᱤᱥᱨᱟ ᱠᱚ, ᱟᱵᱚ ᱱᱚᱣᱟ ᱠᱟᱹᱦᱱᱤ ᱠᱷᱚᱱ ᱪᱮᱫ ᱵᱚᱱ ᱪᱮᱫ ᱮᱫ ᱠᱟᱱᱟ? ᱱᱚᱣᱟ ᱠᱟᱹᱦᱱᱤ ᱨᱮᱭᱟᱜ ᱢᱩᱞ ᱠᱟᱛᱷᱟ ᱫᱚ ᱪᱮᱫ ᱠᱟᱱᱟ? ᱟᱵᱚ ᱱᱚᱣᱟ ᱠᱟᱹᱦᱱᱤ ᱠᱷᱚᱱ ᱵᱟᱨᱭᱟ ᱢᱩᱞ ᱠᱟᱛᱷᱟ ᱵᱚᱱ ᱧᱮᱞ ᱧᱟᱢᱮᱫ ᱠᱟᱱᱟ᱾ ᱯᱟᱹᱦᱤᱞ ᱫᱚ, ᱡᱤᱥᱩ ᱫᱚ ᱟᱵᱚ ᱥᱟᱱᱟᱢ ᱠᱚ ᱞᱟᱹᱜᱤᱫ ᱠᱟᱱᱟᱭ, ᱮᱠᱮᱱ ᱡᱤᱦᱩᱫᱤ ᱢᱚᱛᱚ ᱞᱟᱹᱜᱤᱫ ᱫᱚ ᱵᱟᱝ᱾ ᱡᱤᱦᱩᱫᱤ, ᱥᱟᱢᱟᱨᱤ, ᱟᱢ, ᱤᱧ ᱟᱨ ᱫᱷᱟᱹᱨᱛᱤ ᱨᱮᱱ ᱢᱤᱢᱤᱫ ᱡᱟᱹᱛ ᱨᱮᱱ ᱠᱚ ᱞᱟᱹᱜᱤᱫ ᱠᱟᱱᱟᱭ᱾ ᱥᱟᱱᱟᱢ ᱠᱚ ᱵᱟᱧᱪᱟᱣ ᱵᱚᱱ ᱞᱟᱹᱜᱤᱫ ᱩᱱᱤ ᱫᱚᱭ ᱦᱮᱡ ᱞᱮᱱᱟ᱾ ᱟᱨ ᱫᱚᱥᱟᱨ ᱫᱚ ᱠᱟᱱᱟ, ᱥᱟᱢᱟᱨᱤᱭᱟ ᱢᱟᱹᱭᱡᱤᱣ ᱡᱤᱥᱩᱭ ᱵᱟᱰᱟᱭ ᱠᱮᱫᱮᱭᱟ᱾ ᱵᱟᱰᱟᱭ ᱠᱟᱛᱮᱫ ᱮᱠᱮᱱ ᱟᱡ ᱢᱚᱛᱚ ᱨᱮᱫᱚ ᱵᱟᱭ ᱫᱚᱦᱚ ᱞᱮᱫᱟ᱾ ᱵᱤᱪᱠᱚᱢ ᱩᱱᱤ ᱫᱚ ᱟᱭᱟᱜ ᱱᱟᱜᱽᱨᱟᱦᱟ, ᱟᱭᱟᱜ ᱟᱹᱛᱩ ᱨᱮ ᱥᱮᱱ ᱠᱟᱛᱮᱫ ᱥᱟᱱᱟᱢ ᱠᱚᱭ ᱞᱟᱹᱭᱟᱫ ᱠᱚᱣᱟ᱾ ᱛᱚᱵᱮ ᱟᱵᱚ ᱚᱠᱚᱭ ᱵᱚᱱ ᱞᱟᱹᱭ ᱟᱠᱚᱣᱟ? ᱟᱵᱚ ᱟᱵᱚᱨᱮᱱ ᱚᱲᱟᱜ ᱨᱮᱱ ᱦᱚᱲ ᱵᱚᱱ ᱞᱟᱹᱭ ᱟᱠᱚᱣᱟ, ᱯᱚᱨᱤᱵᱟᱨ ᱨᱮᱱ ᱦᱚᱲ ᱵᱚᱱ ᱞᱟᱹᱭ ᱟᱠᱚᱣᱟ, ᱜᱟᱛᱮ ᱠᱚᱵᱚᱱ ᱞᱟᱹᱭ ᱟᱠᱚᱣᱟ, ᱯᱮᱲᱟ ᱠᱚᱵᱚᱱ ᱞᱟᱹᱭ ᱟᱠᱚᱣᱟ, ᱛᱤᱱᱟᱹᱜ ᱫᱚ ᱯᱨᱚᱵᱷᱩ ᱠᱷᱚᱱ ᱠᱚ ᱥᱟᱺᱜᱤᱧ ᱠᱟᱱ ᱥᱮ ᱯᱨᱚᱵᱷᱩ ᱵᱟᱠᱚ ᱵᱟᱰᱟᱭ ᱠᱟᱫᱮ᱾ ᱟᱵᱚ ᱪᱮᱫ ᱵᱚᱱ ᱞᱟᱹᱭ ᱟᱠᱚᱣᱟ? ᱥᱟᱢᱟᱨᱤᱭᱟ ᱢᱟᱹᱭᱡᱩ ᱫᱚ ᱡᱤᱥᱩ ᱢᱟᱹᱥᱤ ᱵᱟᱰᱟᱭ ᱠᱮᱫᱮᱭᱟ᱾ ᱪᱮᱠᱟᱛᱮ ᱵᱟᱰᱟᱭ ᱠᱮᱫᱮᱭᱟ? ᱟᱨ ᱩᱱᱤᱭᱟᱜ ᱵᱤᱥᱚᱭ ᱛᱮ ᱞᱟᱹᱭᱟᱫ ᱠᱚᱣᱟ, ᱟᱭᱟᱜ ᱜᱚᱦᱟ ᱟᱨ ᱡᱤᱥᱩ ᱢᱟᱹᱥᱤᱭᱟᱜ ᱠᱟᱛᱷᱟ ᱜᱮ᱾ ᱟᱵᱚ ᱦᱚᱸ ᱞᱟᱹᱭ ᱟᱠᱚᱣᱟ ᱵᱚᱱ ᱟᱵᱚᱣᱟᱜ ᱜᱚᱦᱟ, ᱤᱧ ᱪᱮᱠᱟᱛᱮ ᱯᱨᱚᱵᱷᱩᱧ ᱵᱟᱰᱟᱭ ᱠᱮᱫᱮᱭᱟ, ᱟᱨ ᱯᱨᱚᱵᱷᱩ ᱵᱟᱰᱟᱭ ᱞᱟᱦᱟ ᱨᱮ ᱤᱧᱟᱹᱜ ᱡᱤᱭᱚᱱ ᱚᱠᱟ ᱞᱮᱠᱟ ᱛᱟᱦᱮᱸ ᱠᱟᱱᱟ, ᱪᱮᱠᱟᱛᱮᱧ ᱵᱟᱰᱟᱭ ᱠᱮᱫᱮᱭᱟ, ᱟᱨ ᱡᱤᱥᱩ ᱢᱟᱹᱥᱤ ᱵᱟᱰᱟᱭ ᱠᱟᱛᱮ ᱤᱧᱟᱹᱜ ᱡᱤᱭᱚᱱ ᱪᱮᱫ ᱞᱮᱠᱟ ᱵᱚᱫᱚᱞᱮᱱ ᱛᱤᱧᱟ, ᱟᱨ ᱪᱮᱫ ᱞᱮᱠᱟ ᱥᱟᱢᱟᱨᱤᱭᱟ ᱢᱟᱹᱭᱡᱩ ᱫᱚ ᱟᱭᱟᱜ ᱜᱚᱦᱟ ᱞᱟᱹᱭ ᱠᱟᱛᱮ, ᱡᱤᱥᱩᱣᱟᱜ ᱠᱟᱛᱷᱟ ᱞᱟᱹᱭ ᱠᱟᱛᱮ ᱡᱤᱥᱩ ᱴᱷᱮᱱ ᱟᱹᱜᱩ ᱠᱮᱫ ᱠᱚᱣᱟ, ᱚᱱᱠᱟ ᱜᱮ ᱟᱵᱚ ᱦᱚᱸ ᱛᱤᱱᱟᱹᱜ ᱯᱨᱚᱵᱷᱩ ᱵᱟᱠᱚ ᱵᱟᱰᱟᱭ ᱠᱟᱫᱮ, ᱩᱱᱠᱩ ᱟᱵᱚᱣᱟᱜ ᱜᱚᱦᱟ ᱟᱨ ᱡᱤᱥᱩᱣᱟᱜ ᱠᱟᱛᱷᱟ ᱞᱟᱹᱭ ᱠᱟᱛᱮ ᱡᱤᱥᱩ ᱴᱷᱮᱱ ᱵᱚᱱ ᱟᱹᱜᱩ ᱠᱚᱣᱟ᱾ ᱛᱚᱵᱮ ᱟᱵᱚ ᱜᱚᱦᱟ ᱞᱟᱹᱭ ᱞᱟᱹᱜᱤᱫ ᱚᱠᱚᱭ ᱠᱚᱵᱚᱱ ᱥᱮᱱ ᱫᱟᱲᱮᱭᱟᱜᱼᱟ? ᱢᱟᱱᱚᱛᱟᱱ ᱠᱚ, ᱟᱵᱚ ᱛᱤᱱᱟᱹᱜ ᱫᱚ ᱯᱨᱚᱵᱷᱩ ᱵᱚᱱ ᱵᱟᱰᱟᱭ ᱠᱟᱫᱮ ᱥᱮᱵᱚᱱ ᱟᱸᱜᱚᱪ ᱠᱟᱫᱮ? ᱩᱱᱤ ᱥᱟᱢᱟᱨᱤᱭᱟ ᱢᱟᱹᱭᱡᱩ ᱪᱮᱫ ᱞᱮᱠᱟ ᱨᱚᱠᱟ ᱵᱟᱰᱟᱭ ᱠᱟᱛᱮ ᱥᱚᱸᱜᱮ ᱥᱚᱸᱜᱮ ᱛᱮ ᱟᱭᱟᱜ ᱟᱹᱛᱩ ᱛᱮ ᱪᱟᱞᱟᱣᱱᱟ, ᱟᱭᱟᱜ ᱱᱟᱜᱽᱨᱟ ᱛᱮ ᱪᱟᱞᱟᱣᱱᱟ ᱟᱨ ᱚᱸᱰᱮᱱ ᱠᱚ ᱦᱚᱲᱮ ᱞᱟᱹᱭᱟᱫ ᱠᱚᱣᱟ᱾ ᱚᱱᱠᱟ ᱜᱮ ᱟᱵᱚ ᱦᱚᱸ ᱛᱤᱱᱟᱹᱜ ᱫᱚ ᱯᱨᱚᱵᱷᱩ ᱵᱚᱱ ᱵᱟᱰᱟᱭ ᱠᱟᱫᱮ, ᱟᱵᱚ ᱥᱟᱱᱟᱢ ᱠᱚ ᱪᱟᱞᱟᱜ ᱡᱟᱹᱨᱩᱲ ᱛᱟᱵᱚᱱᱟ ᱟᱨ ᱵᱷᱟᱹᱜᱤ ᱥᱚᱢᱵᱟᱫ ᱞᱟᱹᱭ ᱡᱟᱹᱨᱩᱲ ᱛᱟᱵᱚᱱᱟ᱾ ᱟᱢᱮᱱ᱾ ᱯᱨᱚᱵᱷᱩ ᱟᱵᱚ ᱱᱚᱣᱟ ᱠᱚ ᱠᱟᱛᱷᱟ ᱛᱮ ᱜᱚᱲᱚ ᱨᱮ ᱵᱚᱦᱚᱨ ᱟᱵᱚᱱ ᱢᱟ᱾ ᱟᱨ ᱵᱟᱹᱲᱛᱤ ᱵᱟᱰᱟᱭ ᱥᱟᱱᱟ ᱵᱚᱱ ᱠᱷᱟᱱ ᱟᱵᱚ ᱵᱟᱭᱵᱮᱞ ᱨᱮᱵᱚᱱ ᱚᱴᱟᱜᱟ, ᱡᱚᱦᱚᱱᱮ ᱚᱞ ᱟᱠᱟᱫ ᱵᱷᱟᱹᱜᱤ ᱥᱚᱢᱵᱟᱫ 4 ᱨᱮᱭᱟᱜ 4 ᱠᱷᱚᱱ 42 ᱟᱭᱟᱛ ᱦᱟᱹᱵᱤᱡ ᱟᱵᱚ ᱱᱚᱰᱮ ᱵᱚᱱ ᱯᱟᱲᱦᱟᱣ ᱞᱮᱠᱷᱟᱡ ᱟᱨᱦᱚᱸ ᱢᱚᱡᱽ ᱵᱚᱱ ᱵᱩᱡᱷᱟᱹᱣᱟ᱾